ᱚᱠᱟ ᱞᱮᱠᱟ ᱫᱮᱡᱚᱜ ᱠᱟᱱᱟ, ᱛᱚ ᱠᱚᱭᱚᱜ ᱠᱚᱯᱮ ᱯᱩᱨᱟᱹ᱾ ᱟᱨᱮ ᱵᱟᱯ ᱨᱮ, ᱵᱷᱚᱭᱟᱱᱚᱠ ᱦᱚᱲ᱾ ᱵᱷᱟᱹᱭ, ᱢᱩᱡᱩᱨ ᱥᱚᱨᱮᱱ ᱩᱛᱟᱹᱨᱚᱜ ᱟᱢ ᱟᱫᱚ ᱦᱟᱸᱜ ᱵᱟᱠᱷᱟᱱ᱾ ᱱᱚᱜᱼᱚ ᱱᱚᱝᱠᱟ ᱫᱟᱜ ᱡᱟᱹᱯᱩᱫ ᱨᱮᱞᱮ ᱩᱰᱩᱠ ᱟᱠᱟᱱᱟ ᱠᱚᱲᱟ ᱠᱚ᱾ ᱢᱟᱥᱴᱟᱨ ᱡᱤ ᱢᱮᱱᱟᱭ ᱱᱟᱛᱮ ᱨᱮ, ᱤᱧᱤᱡ ᱠᱮᱢᱮᱨᱟᱢᱮᱱ᱾ ᱟᱨ ᱫᱟᱜ ᱡᱟᱹᱯᱩᱫ ᱨᱮᱞᱮ ᱪᱟᱞᱟᱜ ᱠᱟᱱᱟ ᱦᱟᱸᱜ ᱵᱩᱨᱩ ᱵᱚᱸᱜᱟ, ᱢᱮᱱᱫᱚ ᱠᱟᱹᱱᱦᱟᱹᱭᱥᱚᱞ᱾ ᱟᱨ ᱚᱲᱟᱜ ᱠᱷᱚᱱ ᱩᱰᱩᱠ ᱵᱟᱲᱟ ᱛᱮᱜᱮ ᱟᱹᱰᱤ ᱥᱚᱠᱛᱚ ᱡᱟᱹᱲᱤ ᱛᱟᱦᱮᱸᱜ᱾ ᱛᱚ ᱪᱚᱞᱚ ᱵᱚᱱ ᱚᱱᱛᱮ, ᱦᱚᱨ ᱨᱮᱫᱚ ᱵᱟᱹᱧ ᱫᱮᱠᱷᱟᱣ ᱫᱟᱲᱮᱭᱟᱯᱮᱭᱟ, ᱰᱟᱭᱨᱮᱠᱴ ᱦᱟᱸᱰᱮ ᱥᱮᱴᱮᱨ ᱠᱟᱛᱮ ᱤᱧ ᱫᱮᱠᱷᱟᱣ ᱵᱚᱱᱟ ᱦᱟᱸᱜ ᱛᱟᱵᱚᱱ᱾ ᱪᱚᱞᱚ ᱠᱚᱱᱴᱤᱱᱤᱭᱩ ᱛᱟᱦᱮᱱ ᱛᱟᱵᱚᱱ ᱯᱮ᱾ ᱵᱷᱟᱹᱭ, ᱧᱮᱞᱮᱫ ᱠᱚᱣᱟ ᱯᱮ ᱦᱚᱲ ᱚᱠᱟ ᱞᱮᱠᱟ ᱠᱚ ᱟᱬᱜᱚᱱ ᱠᱟᱱᱟ᱾ ᱟᱨ ᱱᱚᱜᱼᱚᱭ ᱵᱚᱛᱚᱨ ᱜᱮᱢ ᱵᱩᱡᱷᱟᱹᱣᱟ ᱟᱬᱜᱚ ᱦᱚᱸ᱾ ᱦᱮᱸ, ᱱᱟᱠᱩ ᱵᱟ? ᱤᱛᱟᱹᱨᱤ, ᱠᱷᱟᱛᱟᱨᱱᱟᱠ᱾ ᱚᱠᱟ ᱞᱮᱠᱟᱱ ᱤᱭᱟᱹ ᱜᱟᱹᱰᱤ ᱨᱮ ᱫᱮᱡ ᱠᱟᱛᱮ ᱠᱚ ᱪᱟᱞᱟᱜ ᱠᱟᱱᱟ᱾ ᱯᱩᱨᱟᱹ ᱠᱚ ᱞᱟᱭᱤᱱ ᱟᱠᱟᱱᱟ, ᱟᱹᱰᱤ ᱥᱟᱸᱜᱮ ᱦᱚᱲ ᱠᱚ ᱪᱟᱞᱟᱜ ᱠᱟᱱᱟ᱾ ᱠᱟᱹᱱᱦᱟᱹᱭᱥᱚᱞ ᱯᱟᱛᱟ ᱥᱮᱫ ᱨᱮ ᱨᱮᱞᱟ ᱪᱟᱞᱟᱜ ᱠᱟᱱᱟᱞᱮ᱾ ᱟᱨ ᱱᱚᱜᱼᱚ ᱱᱚᱝᱠᱟ ᱞᱮ ᱥᱮᱴᱮᱨ ᱟᱠᱟᱱᱟ ᱱᱤᱛᱚᱜ ᱫᱚ᱾ ᱵᱮᱞᱩᱱ ᱵᱟᱞᱟ, ᱵᱮᱞᱩᱱ ᱠᱚᱛᱚ ᱠᱚᱨᱮ? ᱟᱨ ᱱᱚᱜᱼᱚ ᱱᱚᱝᱠᱟ ᱥᱤᱱ ᱯᱮ ᱧᱮᱞ ᱫᱟᱲᱮᱭᱟᱜᱼᱟ᱾ ᱦᱟᱱᱛᱮ ᱫᱚ ᱵᱩᱨᱩ᱾ ᱞᱮᱸᱡᱮᱫ ᱠᱟᱱᱟ, ᱞᱮᱸᱡᱮᱫ ᱠᱟᱱᱟ᱾ ᱯᱟᱹᱠᱲᱟᱹ ᱠᱚ ᱛᱟᱦᱮᱸ ᱠᱚᱜ ᱠᱷᱟᱱ ᱢᱚᱡᱟ ᱦᱮᱡ ᱠᱚᱜᱼᱟ, ᱦᱮᱸ᱾ ᱩᱰᱟᱹᱣ ᱠᱟᱛᱮ ᱵᱚ ᱪᱟᱞᱟᱣ ᱠᱚᱜᱼᱟ᱾ ᱞᱮᱸᱡᱮᱫ ᱠᱟᱱᱟ ᱱᱤᱛᱚᱜ ᱢᱟ ᱟᱹᱰᱤ ᱥᱚᱠᱛᱚ᱾ ᱟᱨ ᱤᱧᱟᱹᱜ ᱡᱩᱛᱟᱹ ᱨᱮᱢᱟ ᱵᱤᱴ ᱜᱮ ᱵᱟᱹᱱᱩᱜ ᱟᱱᱟ᱾ ᱱᱤᱛᱚᱜ ᱫᱚ ᱵᱩᱨᱩ ᱥᱮᱫ ᱞᱮ ᱨᱮᱞᱟᱣ ᱪᱟᱞᱟᱜ ᱠᱟᱱᱟ ᱦᱟᱸᱜ, ᱢᱮᱱᱫᱚ ᱵᱩᱨᱩ ᱥᱮᱫ ᱞᱮ ᱫᱮᱡᱚᱜ ᱨᱮᱭᱟᱜ ᱞᱮ ᱩᱭᱦᱟᱹᱨ ᱵᱟᱲᱟᱭᱮᱫᱼᱟ᱾ ᱟᱨ ᱧᱮᱞ ᱜᱮ ᱦᱟᱸᱜ, ᱟᱹᱰᱤ ᱜᱟᱱ ᱴᱟᱭᱤᱢ ᱦᱩᱭ ᱜᱚᱫ ᱟᱠᱟᱱᱟ ᱟᱨ 4 ᱜᱟᱱ ᱵᱟᱡᱟᱣ ᱜᱚᱫ ᱮᱱᱟ ᱱᱤᱛᱚᱜ᱾ ᱡᱩᱫᱤ ᱵᱩᱨᱩ ᱞᱮ ᱫᱮᱡᱚᱜ ᱠᱷᱟᱱ ᱟᱹᱰᱤ ᱜᱟᱱ ᱞᱮ ᱫᱮᱨᱤᱜᱼᱟ ᱦᱟᱸᱜ, ᱞᱮᱴᱚᱜ ᱟᱞᱮ ᱦᱟᱸᱜ᱾ ᱛᱚ ᱧᱮᱞ ᱜᱮ ᱦᱟᱸᱜ, ᱚᱱᱛᱮ ᱞᱮ ᱪᱟᱞᱟᱜ ᱠᱟᱱᱟ ᱵᱩᱨᱩ ᱯᱷᱮᱰᱟᱛ ᱥᱮᱱ᱾ ᱟᱨ ᱧᱮᱞ ᱜᱮ ᱚᱱᱛᱮ ᱵᱚ ᱪᱟᱞᱟᱣ ᱞᱮᱱ ᱜᱮ᱾ ᱦᱮᱸ, ᱢᱟᱥᱴᱟᱨ ᱥᱟᱵ ᱤᱧ ᱢᱮᱭᱟ, ᱞᱮᱸᱡᱮᱫ ᱠᱟᱱᱟᱭᱟ᱾ ᱮᱠᱫᱚᱢ, ᱮᱠᱫᱚᱢ ᱮᱢ ᱰᱟᱨᱦᱟᱜ ᱠᱟᱱᱟ᱾ ᱦᱳᱭ, ᱦᱳᱭ᱾ ᱚᱱᱟ ᱵᱚᱞ ᱠᱷᱮᱞ ᱣᱟᱞᱟ ᱡᱩᱛᱟᱹ ᱠᱚ ᱦᱚᱨᱚᱜ ᱠᱟᱛᱮ ᱫᱮᱡ ᱦᱩᱭ ᱠᱚᱜᱼᱟ ᱦᱩᱱᱟᱹᱝ᱾ ᱵᱚᱞ ᱠᱷᱮᱞ ᱣᱟᱞᱟ ᱡᱩᱛᱟᱹ ᱠᱚ ᱦᱚᱨᱚᱜ ᱠᱟᱛᱮ ᱫᱮᱡ ᱦᱩᱭ ᱠᱚᱜᱼᱟ᱾ ᱥᱟᱵ ᱟᱠᱟᱫᱮᱭᱟ ᱢᱟᱥᱴᱟᱨ᱾ ᱵᱟᱠᱷᱟᱱ ᱞᱮᱸᱡᱮᱫ ᱪᱟᱞᱟᱜ ᱛᱮ ᱮᱠᱫᱚᱢ ᱛᱟᱵᱮᱨ ᱛᱮ ᱟᱹᱰᱤ ᱞᱮᱜᱮᱢ ᱜᱤᱧ ᱪᱟᱞᱟᱜᱼᱟ ᱦᱩᱱᱟᱹᱝ᱾ ᱵᱟᱵᱚ ᱪᱟᱞᱟᱜᱼᱟ ᱚᱱᱛᱮ ᱫᱚ ᱭᱟ᱾ ᱵᱩᱨᱩ ᱫᱚ ᱵᱟᱞᱮ ᱫᱮᱡᱚᱜᱼᱟ ᱟᱞᱮ ᱫᱚ᱾ ᱵᱚᱦᱩᱛ ᱢᱩᱥᱠᱤᱞ ᱜᱮᱭᱟ᱾ ᱞᱮᱸᱡᱮᱫ ᱠᱟᱱᱟ ᱱᱚᱰᱮ ᱜᱮ, ᱤᱧ ᱛᱤᱸᱜᱩ ᱛᱮ ᱵᱟᱹᱧ ᱴᱨᱟᱣ ᱫᱟᱲᱮᱭᱟᱜ ᱠᱟᱱᱟ᱾ ᱟᱨ ᱱᱚᱛᱮ ᱚᱱᱠᱟᱛᱮ ᱦᱚᱲ ᱯᱩᱨᱟᱹ ᱵᱩᱨᱩ ᱠᱚ ᱫᱮᱡᱚᱜ ᱠᱟᱱᱟ᱾ ᱩᱱᱠᱩ ᱛᱟᱨᱟ ᱦᱟᱱᱛᱮ᱾ ᱟᱨ ᱚᱠᱟ ᱞᱮᱠᱟ ᱞᱚᱥᱚᱫ ᱟᱠᱟᱱᱟ ᱱᱚᱰᱮ ᱧᱮᱞ ᱯᱮ᱾ ᱦᱟᱱᱮ, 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 ᱦᱟᱱᱮ᱾ ᱦᱟᱹᱱᱤ ᱞᱮᱸᱡᱮᱫ ᱮᱱᱟᱭ᱾ ᱟᱹᱰᱤ ᱥᱚᱠᱛᱚ ᱞᱮᱸᱡᱮᱫ ᱟᱠᱟᱱᱟ᱾ ᱢᱟᱥᱮ, ᱢᱟᱥᱮ ᱦᱚᱨᱚᱜ ᱜᱮᱞᱮ ᱞᱮᱜᱮ, ᱢᱟᱥᱴᱟᱨ᱾ ᱮᱠ ᱱᱚᱢᱵᱚᱨ᱾ ᱢᱚᱥᱛ ᱧᱮᱞᱚᱜ ᱠᱟᱱᱟ᱾ ᱟᱹᱰᱤ ᱜᱟᱱ ᱞᱮ ᱩᱭᱦᱟᱹᱨ ᱵᱟᱲᱟ ᱠᱮᱫᱼᱟ, ᱟᱫᱚ ᱞᱮ ᱰᱤᱥᱟᱭᱤᱰ ᱠᱮᱫᱼᱟ, ᱵᱟᱝᱟ, ᱵᱩᱨᱩ ᱜᱮᱵᱚ ᱫᱮᱡᱚᱜᱼᱟ᱾ ᱟᱨ ᱯᱩᱨᱟᱹ ᱢᱟᱥᱛ ᱴᱨᱮᱠᱤᱝ ᱦᱩᱭᱩᱜ ᱠᱟᱱ ᱛᱟᱞᱮᱭᱟ᱾ ᱤᱧ ᱯᱟᱸᱡᱟ ᱠᱟᱹᱧ ᱯᱮ᱾ ᱵᱤᱴᱤ ᱜᱤᱫᱽᱨᱟᱹ ᱧᱮᱞᱮ ᱯᱮ᱾ ᱟᱪᱪᱷᱟ, ᱱᱚᱣᱟ ᱫᱚ ᱥᱚᱨᱴᱠᱟᱴ ᱦᱚᱨ ᱠᱟᱱᱟ ᱥᱮ ᱪᱮᱫ? ᱫᱮᱞᱟ᱾ ᱫᱮᱞᱟ, ᱨᱮᱥ ᱞᱟᱜᱟᱣ, ᱨᱮᱥ᱾ ᱥᱟᱵᱟᱥ᱾ ᱟᱹᱰᱤ ᱢᱚᱥᱛ ᱵᱩᱡᱷᱟᱹᱜ ᱠᱟᱱᱟ ᱵᱟᱹᱠᱤ ᱵᱩᱨᱩ ᱨᱮ ᱴᱨᱮᱠᱤᱝ᱾ ᱫᱟᱹᱲ ᱠᱟᱛᱮ ᱞᱮ ᱨᱟᱠᱟᱵ ᱠᱟᱱᱟ ᱥᱚᱨᱴᱠᱟᱴ᱾ ᱱᱚᱰᱮ ᱫᱚ ᱵᱟᱹᱠᱤ ᱨᱳᱯᱣᱮ ᱵᱮᱱᱟᱣ ᱫᱚᱨᱠᱟᱨ ᱥᱮ ᱪᱮᱫ ᱞᱮᱠᱟ? ᱨᱳᱯᱣᱮ ᱵᱮᱱᱟᱣ ᱫᱚᱨᱠᱟᱨ᱾ ᱵᱟᱯᱟ, ᱟᱹᱰᱤ ᱥᱟᱸᱜᱮ ᱦᱚᱲ᱾ ᱦᱟᱱᱛᱮ ᱪᱮᱛᱟᱱ ᱠᱚ ᱫᱮᱡ ᱟᱠᱟᱱᱟ ᱦᱟᱱᱠᱩ᱾ ᱩᱱᱠᱩ ᱛᱚᱨᱟ᱾ ᱞᱮᱸᱡᱮᱫᱚᱜ ᱠᱟᱱᱟ ᱵᱚᱭᱦᱟ᱾ ᱮᱴᱟᱜ ᱞᱮᱠᱟ ᱫᱚ ᱵᱟᱝ, ᱚᱱᱟ ᱫᱚ ᱵᱩᱨᱩ ᱡᱟᱭᱜᱟ ᱠᱟᱱᱟ᱾ ᱦᱟᱯᱮ, ᱦᱟᱯᱮ, ᱦᱟᱯᱮ᱾ ᱜᱚᱲᱟ᱾ ᱟᱹᱰᱤ ᱥᱤᱨᱤᱭᱟᱞ ᱞᱮ ᱫᱮᱡᱚᱜ ᱠᱟᱱᱟ᱾ ᱠᱷᱟᱛᱨᱟ ᱜᱮ, ᱦᱚ, ᱦᱚ᱾ ᱵᱷᱤᱢᱥᱮᱱ, ᱵᱷᱤᱢᱥᱮᱱ, ᱜᱚᱦᱚᱲ ᱠᱟᱹᱧ, ᱜᱚᱦᱚᱲ ᱠᱟᱹᱧ᱾ ᱜᱚᱦᱚᱲ ᱫᱚ ᱵᱟᱝ, ᱴᱷᱮᱞᱟᱣ ᱠᱟᱹᱧ᱾ ᱴᱷᱮᱞᱟᱣ, ᱴᱷᱮᱞᱟᱣ ᱠᱟᱹᱧ᱾ ᱥᱤᱨᱤᱭᱟᱥ ᱜᱮ? ᱟᱯᱮ ᱫᱚ ᱥᱤᱨᱤᱭᱟᱥ ᱜᱮᱭᱟ ᱵᱷᱟᱹᱭ, ᱟᱹᱰᱤ ᱡᱳᱨ ᱥᱮ᱾ ᱥᱚᱡᱷᱮ ᱜᱮᱭᱟ᱾ ᱫᱮᱡ ᱠᱟᱛᱮ ᱢᱟᱥᱴᱟᱨ ᱡᱤ ᱵᱟᱭ ᱵᱟᱭ ᱟᱭ᱾ ᱡᱚᱦᱟᱨ᱾ ᱪᱮᱛᱟᱱ ᱠᱷᱚᱱ ᱡᱚᱦᱟᱨ᱾ ᱪᱟᱯᱟᱫ ᱢᱮ, ᱪᱟᱯᱟᱫ ᱢᱮ ᱱᱟᱥᱮ᱾ ᱩᱲᱟᱹᱣ ᱠᱟᱛᱮᱧ ᱪᱟᱞᱟᱣ ᱠᱟᱫᱟ, ᱟᱹᱰᱤ ᱥᱟᱵᱟ᱾ ᱮᱭ, Man versus Wild. SK Soren, Man versus Wild. ᱯᱩᱨᱟᱹ ᱴᱨᱮᱠᱤᱝ ᱪᱟᱞᱟᱜ ᱠᱟᱱᱟ ᱮᱠᱫᱚᱢ᱾ ᱴᱚᱢᱯᱩᱭᱟ᱾ ᱚᱠᱟ ᱞᱮᱠᱟ ᱫᱮᱡᱚᱜ ᱠᱟᱱᱟ ᱛᱚ, ᱠᱚᱭᱚᱜ ᱠᱚᱯᱮ ᱯᱩᱨᱟᱹ᱾ ᱵᱟᱯ ᱨᱮ, ᱦᱟᱱᱛᱮ ᱟᱹᱰᱤ ᱥᱟᱺᱜᱤᱧ ᱞᱮ ᱨᱟᱠᱟᱵ ᱟᱠᱟᱱᱟ, ᱦᱟᱱᱮ ᱚᱛ ᱠᱚ ᱧᱮᱞᱚᱜ ᱠᱟᱱᱟ᱾ ᱢᱮᱠᱥᱤᱢᱟᱢ 5 ᱠᱤᱞᱳᱢᱤᱴᱟᱨ ᱜᱟᱱ᱾ 5 ᱠᱤᱞᱳᱢᱤᱴᱟᱨ? ᱮᱭ, ᱧᱩᱨᱩ ᱠᱟᱱ ᱛᱤᱧᱟ᱾ ᱦᱟᱹᱱᱤ ᱵᱟᱵᱮᱨ ᱨᱮ ᱜᱚᱦᱚᱲ ᱟᱠᱟᱱᱟ ᱢᱤᱫᱴᱤᱡ᱾ ᱦᱟᱹᱱᱤ ᱯᱷᱩᱴᱵᱚᱞ ᱵᱟᱞᱟ ᱡᱩᱛᱟᱹ ᱟᱹᱜᱩ ᱦᱩᱭ ᱠᱚᱜᱼᱟ ᱥᱮ? ᱦᱳᱭ᱾ ᱚᱱᱟ ᱫᱚ ᱴᱷᱤᱠ ᱠᱚᱜᱼᱟ, ᱵᱤᱴ ᱛᱟᱦᱮᱸ ᱠᱚᱜᱼᱟ᱾ ᱠᱟᱞᱚᱢ ᱦᱤᱡᱩᱜ ᱦᱩᱭᱩᱜ ᱠᱟᱱᱟ, ᱯᱷᱩᱴᱵᱚᱞ ᱵᱟᱞᱟ ᱡᱩᱛᱟᱹ ᱟᱹᱜᱩ ᱠᱟᱛᱮ ᱦᱤᱡᱩᱜ ᱦᱩᱭᱩᱜᱼᱟ᱾ ᱦᱟᱱᱠᱩ ᱚᱠᱟ ᱞᱮᱠᱟ ᱠᱚ ᱨᱟᱠᱟᱵ ᱠᱟᱱᱟ ᱠᱚ᱾ ᱵᱷᱟᱹᱭ᱾ ᱪᱟᱸᱜᱟ ᱛᱟᱦᱮᱱ ᱢᱟ᱾ ᱟᱭᱞᱟ, ᱜᱟᱡᱚᱵ᱾ ᱩᱱᱟᱹᱜ ᱪᱮᱛᱟᱱ ᱞᱮ ᱨᱟᱠᱟᱵ ᱟᱠᱟᱱᱟ, ᱞᱟᱜᱽᱵᱷᱟᱜᱽ 1 ᱠᱤᱞᱳᱢᱤᱴᱟᱨ ᱜᱟᱱ ᱥᱮ ᱰᱷᱮᱨ ᱜᱮ ᱦᱩᱭᱩᱜᱼᱟ ᱯᱟᱞᱮ, 2 ᱠᱤᱞᱳᱢᱤᱴᱟᱨ᱾ ᱟᱨᱟᱢ ᱥᱮ, ᱟᱨᱟᱢ ᱥᱮ᱾ ᱟᱨ ᱯᱩᱨᱟᱹ ᱱᱚᱝᱠᱟ ᱥᱚᱡᱷᱮ ᱞᱮ ᱫᱮᱡᱚᱜ ᱠᱟᱱᱟ, ᱯᱩᱨᱟᱹ ᱥᱚᱡᱷᱮ ᱞᱮ ᱫᱮᱡᱚᱜ ᱠᱟᱱᱟ, ᱥᱚᱡᱷᱮ᱾ ᱪᱮᱫ ᱞᱮᱠᱟ ᱯᱮ ᱵᱩᱡᱷᱟᱹᱣ ᱠᱮᱭᱟ? ᱱᱟᱯᱟᱭ ᱜᱮ ᱥᱮ ᱵᱟᱝ ᱜᱮ? ᱤᱧ ᱢᱟᱧ ᱵᱩᱡᱷᱟᱹᱣ ᱠᱮᱭᱟ ᱡᱮᱢᱚᱱ ᱢᱮᱱ ᱵᱷᱟᱨᱥᱮᱥ ᱣᱟᱭᱞᱰ᱾ ᱳ ᱵᱷᱟᱭ, ओ भाई, मुझे मारो, ये क्या हो रहा है? ये क्या हो रहा है? ᱠᱟᱱᱟ ᱱᱚᱰᱮ᱾ ᱟᱨᱮ ᱵᱟᱯ ᱨᱮ, ᱱᱚᱝᱠᱟ ᱦᱚᱲ ᱠᱚ ᱛᱤᱸᱜᱩ ᱡᱟᱣᱨᱟ ᱟᱠᱟᱱᱟ ᱥᱮ, ᱟᱨ ᱚᱠᱟ ᱞᱮᱠᱟ ᱯᱩᱨᱟᱹ ᱥᱚᱡᱷᱮ᱾ ᱯᱩᱭᱞᱩ ᱵᱟᱨᱤᱧ ᱦᱮᱡ ᱟᱠᱟᱱᱟ, ᱟᱨ ᱯᱩᱭᱞᱩ ᱵᱟᱨ ᱨᱮᱭᱟᱜ ᱢᱟᱱᱮ ᱮᱠᱥᱯᱤᱨᱤᱭᱮᱱᱥ ᱟᱹᱰᱤ ᱛᱟᱜᱲᱟ, ᱜᱟᱡᱚᱵ᱾ ᱱᱤᱛᱚᱜ ᱦᱚᱸ ᱟᱹᱣᱨᱤ ᱞᱮ ᱥᱮᱴᱮᱨᱚᱜ ᱜᱮᱭᱟ, ᱟᱨᱦᱚᱸ ᱛᱤᱱᱟᱹᱜ ᱪᱚᱴ ᱡᱮ ᱨᱟᱠᱟᱵ ᱦᱩᱭᱩᱜᱼᱟ ᱵᱟᱹᱧ ᱵᱟᱲᱟᱭᱟ᱾ 100% ᱨᱮ 25%, ᱟᱨᱦᱚᱸ 75% ᱪᱮᱛᱟᱱ ᱢᱮᱱᱟᱜ ᱜᱮᱭᱟ᱾ বাবু, কেমন লাগছে? মজা আসছে। মজা আসছে? পাহাড় চড়তে। আসছে বছর আসতে হবে। अबे, हमको तो लग रहा है, हमके तो লাগছে 80 করে ফাঁসি যাইছে। ᱟᱨ ᱵᱚᱞᱚ᱾ ᱵᱟᱠᱷᱟᱱ ᱫᱚ ᱟᱹᱰᱤ ᱡᱩᱛ ᱵᱟᱡᱟᱜᱼᱟ᱾ ᱮᱭ᱾ वाह, वाह, वाह। ᱪᱮᱫ ᱟᱭᱰᱤᱭᱟ, गजब का आइडिया है भाई साहब। वाह, वाह, वाह। चलो। ᱱᱚᱝᱠᱟ ᱜᱮ᱾ ᱪᱚᱞᱚ᱾ ᱜᱟᱯᱟ ᱫᱚ ᱟᱨ ᱯᱷᱟᱭᱱᱟᱞᱤ ᱪᱮᱫ ᱱᱟᱡᱟᱨᱟ ᱧᱮᱞᱚᱜ ᱠᱟᱱᱟ᱾ ᱟᱹᱰᱤ ᱛᱟᱜᱲᱟ ᱜᱮ, ᱦᱮᱸ? ᱟᱹᱰᱤ ᱛᱟᱜᱲᱟ ᱜᱮ᱾ ᱟᱵᱚᱣᱟᱜ ᱫᱷᱟᱹᱨᱛᱤ ᱫᱤᱥᱚᱢ᱾ ᱚᱠᱟ ᱞᱮᱠᱟ ᱢᱩᱸᱡ ᱩᱯᱤ ᱞᱮᱠᱟ ᱦᱚᱲ ᱠᱚ ᱴᱮᱸᱰᱟᱨ ᱨᱟᱠᱟᱵ ᱠᱟᱱᱟ᱾ ᱞᱮᱠᱟ ᱥᱚᱨᱤ ᱜᱮᱞᱟ? আছে? আরে দেখি, ওই ঢাকনা টাকনা আছে না? ঢাকনাটা না আছে, একটা আছে। ওই একটা দেখ, ওটা পড়ে যাবে। ᱪᱮᱫ ᱞᱮᱠᱟ ᱵᱚᱭᱦᱟ, ᱪᱮᱛᱟᱱ ᱨᱮ ᱵᱚᱞ ᱯᱮ ᱠᱷᱮᱞ ᱠᱮᱜᱼᱟ ᱥᱮ ᱪᱮᱫ ᱞᱮᱠᱟ? ᱵᱟᱦ, ᱵᱟᱦ, ᱟᱹᱰᱤ ᱡᱩᱞᱩᱢ ᱫᱚ᱾ ᱱᱤᱛᱚᱜ ᱫᱚ ᱯᱞᱮᱱ ᱚᱛ ᱨᱮ ᱧᱟᱢ ᱠᱟᱱᱟ, ᱟᱨᱟᱢ ᱧᱚᱜ ᱵᱩᱡᱷᱟᱹᱜ ᱠᱟᱱᱟ᱾ ᱯᱩᱨᱟᱹ ᱪᱮᱛᱟᱱ ᱛᱮ ᱨᱟᱠᱟᱵ ᱠᱟᱱᱟ᱾ ᱱᱤᱛᱚᱜ ᱫᱚ ᱡᱩᱫᱤ ᱡᱟᱦᱟᱸᱭ ᱠᱚ ᱢᱤᱛᱟᱹᱧᱟ ᱤᱧ ᱥᱮᱨᱢᱟ ᱪᱮᱛᱟᱱ ᱠᱷᱚᱱ ᱢᱟ ᱤᱯᱤᱞ ᱛᱩᱭᱩ ᱟᱬᱜᱚᱧ ᱯᱮ, ᱤᱱᱟᱹᱠᱷᱟᱱ ᱤᱯᱤᱞ ᱦᱚᱸ ᱛᱤᱭᱳᱜ ᱟᱠᱚᱣᱟ, ᱩᱱᱟᱹᱜ ᱪᱚᱴ ᱨᱮ ᱨᱟᱠᱟᱵ ᱟᱠᱟᱱᱟ᱾ ᱪᱟᱸᱫᱚ ᱤᱯᱤᱞ ᱠᱚᱠᱚ ᱞᱟᱹᱭ ᱫᱚ᱾ ᱪᱚᱞᱚ ᱵᱚᱱ, ᱟᱹᱰᱤ ᱥᱚᱨᱮᱥ ᱵᱩᱡᱷᱟᱹᱜ ᱠᱟᱱᱟ ᱱᱤᱛᱚᱜ ᱫᱚ᱾ ᱩᱫᱽᱜᱟᱹᱨ ᱛᱤᱧ ᱦᱟᱣᱮᱫ ᱪᱟᱵᱟ ᱟᱠᱟᱱᱟ ᱟᱨᱤᱧ ᱞᱟᱹᱭᱟ ᱥᱚᱨᱮᱥ ᱵᱩᱡᱷᱟᱹᱜ ᱠᱟᱱᱟ᱾ ᱦᱚ, ᱞᱚᱦᱚᱫ ᱟᱠᱟᱱᱟᱹᱧ ᱦᱤᱴ᱾ ᱩᱫᱽᱜᱟᱹᱨ ᱛᱤᱧ ᱞᱚᱦᱚᱫ ᱪᱟᱵᱟ ᱟᱠᱟᱱᱟ᱾ ᱯᱷᱟᱭᱱᱟᱞᱤ ᱥᱮᱴᱮᱨ ᱡᱩᱛ ᱟᱠᱟᱱ ᱜᱮᱭᱟᱞᱮ ᱯᱟᱞᱮᱱ ᱱᱟᱦᱟᱜ ᱱᱤᱛᱚᱜ ᱫᱚ᱾ ᱱᱤᱛᱚᱜ ᱫᱚᱞᱮ ᱥᱮᱴᱮᱨ ᱮᱱᱟ᱾ ᱱᱟᱡᱟᱨᱟ ᱧᱮᱞ ᱯᱮ ᱱᱚᱰᱮᱱᱟᱜ ᱱᱤᱛᱚᱜ᱾ ᱟᱨᱮ ᱵᱟᱯ ᱨᱮ, ᱵᱷᱚᱭᱟᱱᱚᱠ ᱦᱚᱲ᱾ ᱱᱤᱛᱚᱜ ᱢᱟ ᱜᱟᱛᱮ ᱥᱟᱞᱟᱜ ᱢᱟᱧ ᱟᱫ ᱮᱱᱟ, ᱚᱠᱟ ᱠᱚᱨᱮ ᱪᱚ ᱢᱮᱱᱟᱜ ᱠᱚᱣᱟ᱾ ᱯᱩᱨᱟᱹ ᱵᱮᱵᱚᱥᱛᱷᱟ ᱢᱮᱱᱟᱜᱼᱟ ᱡᱚᱛᱚᱣᱟᱜ, ᱫᱟᱜ ᱨᱮᱭᱟᱜ, ᱫᱟᱠᱟ ᱨᱮᱭᱟᱜ, ᱡᱚᱢᱟᱜ᱾ ᱟᱨᱮ ᱵᱟᱯ ᱨᱮ, ᱩᱱᱟᱹᱜ ᱵᱩᱨᱩ ᱪᱚᱴ ᱨᱮᱦᱚᱸ ᱯᱩᱨᱟᱹ ᱡᱚᱢᱟᱜ ᱠᱚᱠᱚ ᱵᱮᱵᱚᱥᱛᱷᱟ ᱟᱠᱟᱫᱼᱟ, ᱫᱟᱜ ᱠᱚ, ᱫᱟᱠᱟ ᱠᱚ, ᱯᱮᱯᱥᱤ, ᱠᱳᱞᱰ ᱰᱨᱤᱝᱠᱥ᱾ ᱯᱩᱨᱟᱹ ᱦᱚᱲ᱾ ᱟᱨ ᱱᱚᱣᱟ ᱧᱮᱞ ᱯᱮ᱾ ᱜᱚᱴᱟ ᱯᱟᱲᱟ ᱜᱮ ᱯᱩᱨᱟᱹ ᱪᱷᱳᱞᱟ, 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 ᱪᱷᱳᱞᱟ ᱟᱨ ᱪᱷᱳᱞᱟ, ᱪᱷᱳᱞᱟ ᱟᱨ ᱱᱤᱢᱵᱩ ᱯᱟᱱᱤ ᱯᱩᱨᱟᱹ ᱠᱚ ᱟᱹᱠᱷᱨᱤᱧᱟ ᱜᱚᱴᱟ ᱜᱮ᱾ ᱡᱟᱦᱟᱸ ᱛᱤᱱᱟᱹᱜ ᱫᱚᱠᱟᱱ ᱜᱮᱯᱮ ᱧᱮᱞᱟ ᱤᱱᱟᱹ ᱜᱮ᱾ वाटर बोतल कितना? 30। बाप रे, बहुत महंगा। ᱱᱚᱣᱟ 10 ᱴᱟᱠᱟ ᱛᱮ ᱧᱟᱢᱚᱜ ᱛᱟᱦᱮᱸᱫ, ᱱᱤᱛᱚᱜ 30 ᱨᱩᱯᱤᱭᱟ᱾ ᱟᱹᱰᱤ ᱠᱚᱥᱴᱚ ᱛᱮᱠᱚ ᱟᱹᱜᱩ ᱠᱟᱜᱼᱟ ᱥᱮ ᱱᱚᱰᱮ᱾ ᱵᱟᱹᱭ ᱯᱮ ᱧᱮᱞ ᱫᱟᱲᱮᱭᱟᱜᱼᱟ ᱱᱚᱣᱟ ᱱᱟᱡᱟᱨᱟ᱾ ᱯᱩᱨᱟᱹ ᱥᱮᱨᱢᱟ ᱪᱮᱛᱟᱱ ᱨᱮ ᱢᱮᱱᱟᱜ ᱟᱠᱟᱫ ᱞᱮᱠᱟ ᱵᱩᱡᱷᱟᱹᱜ ᱠᱟᱱᱟ ᱮᱠᱫᱚᱢ᱾ ᱦᱳᱭ᱾ ᱩᱱᱟᱹᱜ ᱠᱚᱥᱴᱚ ᱠᱟᱛᱮ ᱦᱮᱡ ᱦᱩᱭᱱᱟ, ᱢᱮᱱᱠᱷᱟᱱ ᱡᱟᱦᱟᱸ ᱥᱟᱞᱟᱜ ᱞᱮ ᱦᱮᱡ ᱞᱮᱱᱟ, ᱡᱚᱛᱚ ᱞᱮ ᱱᱤᱛᱚᱜ ᱫᱚᱞᱮ ᱪᱟᱯᱲᱟᱣ ᱠᱟᱱᱟ᱾ ᱟᱠᱚ ᱚᱠᱟ ᱥᱮᱫ ᱨᱮ, ᱤᱧ ᱚᱠᱟ ᱥᱮᱫ ᱨᱮ, ᱵᱟᱲᱟᱭ ᱵᱟᱝᱟ᱾ ᱪᱚᱞᱚ ᱵᱚᱱ ᱧᱮᱞ ᱞᱮᱜᱮ ᱦᱟᱱᱛᱮ᱾ ᱱᱚᱰᱮ ᱠᱚ ᱵᱚᱸᱜᱟ ᱵᱩᱨᱩᱭᱟ᱾ ᱟᱨ ᱱᱤᱛᱚᱜ ᱫᱚ ᱱᱚᱜᱼᱚ ᱱᱚᱣᱟ ᱥᱟᱭᱤᱰ ᱠᱚᱛᱮᱧ ᱧᱮᱞᱮᱜᱼᱟ ᱚᱠᱟ ᱞᱮᱠᱟ ᱦᱟᱸᱜ ᱪᱮᱫ ᱠᱚ ᱢᱮᱱᱟᱜᱼᱟ᱾ ᱩᱱᱟᱹᱜ ᱥᱚᱠᱛᱚ ᱦᱚᱲ ᱠᱚ ᱦᱮᱡ ᱟᱠᱟᱱᱟ, ᱵᱟᱹᱧ ᱵᱷᱟᱹᱵᱤ ᱞᱮᱜᱼᱟ᱾ ᱯᱩᱨᱟᱹ ᱱᱟᱡᱟᱨᱟ ᱧᱮᱞ ᱯᱮ᱾ ᱱᱤᱢᱵᱩ ᱯᱟᱱᱤ ᱦᱟᱛᱟᱣ ᱦᱩᱭᱩᱜ ᱠᱟᱱᱟ ᱠᱟᱹᱴᱤᱡ, 10 ᱨᱩᱯᱤᱭᱟ ᱠᱟᱛᱮ ᱜᱤᱞᱟᱥ ᱱᱚᱰᱮ᱾ ᱚᱱᱟ ᱵᱳᱛᱚᱞ ᱨᱮ ᱫᱩᱞ ᱯᱮᱨᱮᱡ ᱦᱚᱪᱚᱭ ᱠᱟᱱᱟ᱾ ᱟᱹᱰᱤ ᱠᱚᱥᱴᱚ ᱠᱟᱛᱮ ᱯᱮ ᱱᱚᱣᱟ ᱯᱮ ᱨᱟᱠᱟᱵ ᱟᱠᱟᱫ, ᱦᱮᱸ ᱜᱚ? ᱯᱩᱨᱟᱹ ᱱᱚᱣᱟ ᱠᱚ᱾ ᱵᱟᱝ, ᱱᱚᱣᱟ ᱫᱚ ᱜᱚᱜ ᱨᱟᱠᱟᱵ ᱟᱠᱟᱫ ᱯᱮ? ᱟᱪᱪᱷᱟ᱾ ᱩᱱᱟᱹᱜ ᱥᱟᱢᱟᱱ ᱯᱮ ᱧᱮᱞ ᱫᱟᱲᱮᱭᱟᱜᱼᱟ᱾ ᱯᱩᱨᱟᱹ ᱰᱨᱟᱢ ᱠᱚ, ᱫᱟᱜ ᱠᱚ᱾ ᱵᱷᱟᱹᱭ, ᱟᱠᱚ ᱦᱚᱲ ᱠᱚ ᱥᱮᱵᱟᱭᱮᱫ ᱠᱚᱣᱟ, ᱦᱚᱲ ᱠᱚ ᱥᱮᱵᱟᱭᱮᱫ ᱠᱚᱣᱟ, ᱥᱟᱶᱛᱮ ᱟᱠᱚ ᱦᱚᱸ ᱠᱤᱪᱷᱩ ᱯᱩᱭᱥᱟᱹ ᱠᱚ ᱧᱟᱢᱮᱫᱼᱟ᱾ ᱪᱚᱞᱚ, ᱴᱷᱤᱠ ᱜᱮᱭᱟ, ᱟᱹᱰᱤ ᱱᱟᱯᱟᱭ ᱠᱟᱹᱢᱤ᱾ ᱪᱟᱱᱟ ᱡᱚᱢ ᱦᱩᱭᱩᱜ ᱠᱟᱱᱟ, ᱪᱟᱱᱟ᱾ ᱟᱨ 10 ᱨᱩᱯᱤᱭᱟ ᱯᱞᱮᱴ, ᱴᱷᱤᱠ ᱜᱮᱭᱟ, ᱟᱹᱰᱤ ᱱᱟᱯᱟᱭ ᱠᱟᱹᱢᱤ ᱩᱱᱠᱩ ᱦᱚᱸ᱾ ᱱᱤᱛᱚᱜ ᱫᱚ ᱵᱩᱨᱩ ᱠᱷᱚᱱ ᱞᱟᱛᱟᱨ ᱥᱮᱱ ᱟᱬᱜᱚ ᱦᱩᱭᱩᱜ ᱠᱟᱱᱟ᱾ ᱱᱤᱛᱚᱜ ᱫᱚ ᱟᱬᱜᱚ ᱫᱚ ᱟᱥᱟᱱ ᱜᱮᱭᱟ᱾ ᱱᱤᱛᱚᱜ ᱫᱚ ᱦᱟᱸᱜ ᱠᱷᱟᱹᱞᱤ ᱞᱮᱸᱡᱮᱫ ᱵᱟᱭ ᱞᱮᱸᱡᱮᱫ ᱢᱟ, ᱚᱱᱟᱜᱮ ᱵᱚᱛᱚᱨ ᱵᱩᱡᱷᱟᱹᱜ ᱠᱟᱱᱟ᱾ ᱪᱮᱫᱟᱜ ᱥᱮ ᱤᱧᱟᱹᱜ ᱡᱩᱛᱟᱹ ᱨᱮᱭᱟᱜ ᱤᱭᱟᱹ ᱥᱳᱞ ᱯᱩᱨᱟᱹ ᱯᱞᱮᱱ ᱜᱮᱛᱤᱧᱟ᱾ ᱪᱚᱞᱚ, ᱟᱬᱜᱚ ᱞᱮᱱ ᱜᱮᱵᱚ᱾ अरे बाप रे, पूरा ᱥᱚᱡᱷᱮ ᱜᱮᱭᱟ, ᱥᱚᱡᱷᱮ ᱜᱮᱭᱟ ᱮᱠᱫᱚᱢ᱾ ᱟᱨᱟᱢ ᱜᱮ ᱵᱩᱡᱷᱟᱹᱜ ᱠᱟᱱᱟ, ᱢᱮᱱᱠᱷᱟᱱ ᱧᱮᱞ ᱛᱮᱜᱮ ᱵᱚᱛᱚᱨ ᱵᱩᱡᱷᱟᱹᱜ ᱠᱟᱱᱟ᱾ ᱟᱹᱰᱤ ᱭᱟᱱᱮ ᱢᱤᱫ ᱥᱚᱡᱷᱮ ᱜᱮᱭᱟ ᱥᱮ᱾ ᱟᱹᱰᱤ ᱵᱚᱛᱚᱨ ᱜᱮ ᱧᱮᱞᱚᱜ ᱠᱟᱱ ᱫᱚ, ᱟᱹᱰᱤ ᱵᱚᱛᱚᱨ ᱜᱮ ᱧᱮᱞᱚᱜ ᱠᱟᱱᱟ᱾ ᱤᱧ ᱫᱚ ᱵᱚᱛᱚᱨ ᱫᱚ ᱢᱟᱱᱮ ᱚᱱᱟ ᱡᱩᱛᱟᱹ ᱞᱮᱸᱡᱮᱫ ᱠᱷᱟᱹᱛᱤᱨ ᱜᱮ ᱵᱚᱛᱚᱨ ᱫᱚ, ᱵᱟᱠᱷᱟᱱ ᱫᱚ ᱪᱮᱫ ᱦᱚᱸ ᱵᱟᱝ᱾ ᱟᱹᱰᱤ ᱫᱩᱲᱩᱵ ᱡᱤᱨᱟᱹᱣ ᱮᱱᱟ ᱱᱚᱰᱮ᱾ ᱪᱮᱫ ᱵᱚᱛᱚᱨ ᱵᱩᱡᱷᱟᱹᱜ ᱠᱟᱱᱟ᱾ ᱱᱤᱛᱚᱜ ᱦᱚᱸ ᱦᱚᱲ ᱠᱚ ᱨᱟᱠᱟᱵ ᱠᱟᱱ ᱜᱮᱭᱟ ᱠᱚ᱾ ᱛᱚ ᱟᱹᱭᱩᱵᱚᱜ ᱠᱟᱱᱟ, 6ᱴᱟ ᱦᱩᱭᱱᱟ, ᱱᱤᱛᱚᱜ ᱦᱚᱲ ᱠᱚ ᱨᱟᱠᱟᱵ ᱠᱟᱱ ᱜᱮᱭᱟ᱾ ᱧᱮᱞ ᱠᱚ ᱱᱚᱜᱼᱚ ᱱᱚᱝᱠᱟ ᱯᱩᱨᱟᱹ᱾ ᱵᱷᱟᱹᱭ, ᱛᱤᱱᱟᱹᱜ ᱪᱚᱴ ᱠᱷᱚᱱ ᱦᱚᱲ ᱠᱚ ᱟᱬᱜᱚᱱ ᱠᱟᱱᱟ᱾ ᱤᱧ ᱦᱚᱸ ᱟᱹᱰᱤ ᱵᱚᱛᱚᱨ ᱵᱚᱛᱚᱨ ᱛᱤᱧ ᱟᱬᱜᱚᱱ ᱠᱟᱱᱟ᱾ ᱟᱪᱪᱷᱟ᱾ ᱪᱚᱞᱚ ᱟᱬᱜᱚ ᱞᱮᱱ ᱜᱮᱵᱚ᱾ ᱟᱨ ᱱᱤᱛᱚᱜ ᱡᱟᱦᱟᱸᱭ ᱥᱟᱞᱟᱜ ᱤᱧ ᱦᱮᱡ ᱞᱮᱱᱟ ᱟᱨ ᱤᱧ ᱨᱮᱱ ᱡᱚᱴᱟᱣ ᱠᱚ, ᱩᱱᱠᱩ ᱥᱟᱞᱟᱜ ᱫᱚᱧ ᱪᱚᱯᱲᱟᱣ ᱟᱠᱟᱱᱟ ᱦᱟᱸᱜ᱾ ᱞᱟᱛᱟᱨ ᱨᱮᱵᱚᱱ ᱧᱟᱯᱟᱢᱟ, ᱪᱚᱞᱚ ᱞᱟᱛᱟᱨ ᱨᱮ᱾ ᱵᱷᱟᱹᱭ, ᱧᱮᱞᱮᱫ ᱠᱚᱣᱟ ᱯᱮ ᱦᱚᱲ ᱚᱠᱟ ᱞᱮᱠᱟ ᱠᱚ ᱟᱬᱜᱚᱱ ᱠᱟᱱᱟ᱾ ᱟᱨ ᱱᱚᱜᱼᱚᱭ ᱵᱚᱛᱚᱨ ᱜᱮᱢ ᱵᱩᱡᱷᱟᱹᱣᱟ ᱟᱬᱜᱚ ᱦᱚᱸ᱾ ᱟᱨᱚ ᱱᱚᱜᱼᱚᱭ ᱟᱨᱚ ᱛᱤᱱᱟᱹᱜ ᱞᱟᱛᱟᱨ ᱡᱮ ᱟᱬᱜᱚ ᱦᱩᱭᱩᱜᱼᱟ ᱵᱟᱹᱧ ᱵᱟᱲᱟᱭᱟ᱾ ᱪᱚᱞᱚ ᱟᱬᱜᱚ ᱞᱮᱱ ᱜᱮᱵᱚ, ᱟᱹᱰᱤ ᱛᱟᱦᱟᱣ ᱛᱟᱦᱟᱣ ᱛᱮ ᱵᱚᱛᱚᱨ ᱵᱚᱛᱚᱨ ᱛᱤᱧ ᱟᱬᱜᱚᱱ ᱠᱟᱱᱟ ᱤᱧ ᱢᱟ᱾ ᱚᱠᱚᱭ ᱪᱚᱠᱚ ᱵᱷᱤᱸᱫᱟᱹᱲ ᱮᱱᱟ ᱥᱮ ᱪᱮᱫ? ᱚᱠᱟ ᱞᱮᱠᱟ ᱦᱚᱲ ᱠᱚ ᱟᱬᱜᱚᱱ ᱠᱟᱱᱟ, ᱢᱟ ᱧᱮᱞ ᱠᱚᱯᱮ, ᱦᱟᱱᱛᱮ ᱦᱚᱸ ᱯᱩᱨᱟᱹ ᱟᱨ ᱱᱚᱛᱮ ᱦᱚᱸ᱾ ᱫᱟᱨᱮ ᱟᱨ ᱫᱟᱨᱮ ᱥᱟᱵ ᱥᱟᱵ ᱛᱮ ᱟᱬᱜᱚ ᱦᱩᱭᱩᱜ ᱠᱟᱱᱟ᱾ ᱱᱚᱜᱼᱚᱭ ᱱᱚᱰᱮ ᱱᱚᱣᱟ ᱫᱟᱨᱮ, ᱤᱱᱟᱹ ᱯᱚᱨᱮ ᱦᱟᱱᱟ ᱫᱟᱨᱮ᱾ ᱳ, ᱱᱤᱛᱚᱜ ᱜᱤᱧ ᱵᱷᱤᱸᱫᱟᱹᱲ ᱠᱚᱜᱼᱟ ᱦᱩᱱᱟᱹᱝ, ᱵᱷᱟᱹᱜᱤ ᱥᱟᱵ ᱟᱠᱟᱱ ᱛᱟᱦᱮᱸᱫ ᱛᱮ᱾ ᱟᱨᱟᱢ ᱥᱮ, ᱟᱨᱟᱢ ᱥᱮ, ᱮᱥ ᱠᱮ ᱥᱚᱨᱮᱱ, ᱟᱨᱟᱢ ᱥᱮ, ᱟᱨ ᱵᱟᱠᱷᱟᱱ ᱛᱤ ᱡᱟᱸᱜᱟ ᱠᱚ ᱨᱟᱹᱯᱩᱫ, ᱰᱟᱴᱟ ᱠᱚ ᱦᱩᱸᱡᱩᱲ᱾ ᱣᱟᱦ, ᱵᱷᱟᱹᱭ, ᱦᱩᱸᱡᱩᱲ ᱥᱚᱨᱮᱱ ᱩᱛᱟᱹᱨᱚᱜ ᱟᱢ ᱟᱫᱚ ᱦᱟᱸᱜ ᱵᱟᱠᱷᱟᱱ᱾ ᱯᱷᱟᱭᱱᱟᱞᱤ ᱵᱷᱟᱭ ᱥᱮᱴᱮᱨ ᱦᱩᱭᱱᱟ ᱱᱤᱛᱚᱜ ᱫᱚ᱾ ᱟᱨ ᱱᱚᱝᱠᱟ ᱵᱷᱤᱲ ᱵᱷᱟᱲ ᱯᱮ ᱧᱮᱞ ᱫᱟᱲᱮᱭᱟᱜᱼᱟ᱾ ᱦᱟᱸᱰᱮ, ᱮᱭ, ᱦᱟᱸᱰᱮ ᱵᱟᱹᱵᱩ ᱟᱯᱟᱫ ᱟᱠᱟᱱᱟ᱾ ᱥᱟᱵᱤᱱ, ᱥᱟᱵᱤᱱ ᱢᱮ, ᱥᱟᱵᱤᱱ ᱢᱮ, ᱞᱮᱸᱡᱮᱫ ᱠᱟᱱᱟ᱾ ᱛᱤᱱᱟᱹᱜ ᱫᱷᱟᱣ ᱞᱮ ᱯᱷᱩᱴᱵᱟᱲᱤᱭᱮᱱᱟ, ᱛᱤᱱᱟᱹᱜ ᱫᱷᱟᱣ? ᱟᱬᱜᱚ ᱛᱩᱞᱩᱡ? ᱦᱮᱸ, ᱟᱬᱜᱚ ᱛᱩᱞᱩᱡ᱾ ᱮ ᱵᱟᱵᱟ ᱨᱮ, ᱤᱧ ᱵᱟᱵᱟ ᱨᱮ᱾ ᱥᱟᱯᱟᱵ, ᱥᱟᱯᱟᱵ᱾ ᱤᱧ ᱯᱩᱨᱟᱹ ᱰᱟᱹᱨ ᱨᱤᱧ ᱥᱟᱵᱚᱜ ᱠᱟᱱᱟ ᱟᱨᱤᱧ ᱜᱚᱦᱚᱲᱚᱜ ᱠᱟᱱᱟ ᱱᱚᱝᱠᱟ, ᱟᱹᱪᱩᱨᱚᱜ ᱠᱟᱱᱟ ᱨᱟᱭ ᱨᱟᱭ᱾ ᱰᱟᱹᱨ ᱥᱟᱵ ᱥᱟᱵ ᱛᱮᱧ ᱟᱬᱜᱚᱜ ᱠᱟᱱᱟ ᱟᱹᱰᱤ ᱠᱚᱥᱴᱚ ᱛᱮ᱾ ᱢᱟᱥᱴᱟᱨ ᱵᱟᱢ ᱧᱟᱢ ᱠᱮᱫᱮᱭᱟ? ᱚ, ᱢᱟᱥᱴᱟᱨ ᱵᱟᱹᱧ ᱧᱟᱢ ᱠᱟᱫᱮᱭᱟ᱾ ᱢᱟᱥᱴᱟᱨ ᱟᱨ ᱵᱟᱯ ᱨᱮ᱾ ᱟᱨ ᱱᱚᱰᱮ ᱢᱟ ᱟᱹᱰᱤ ᱦᱳᱭ, ᱦᱳᱭ᱾ ᱪᱚᱞᱚ, ᱴᱷᱤᱠ ᱜᱮᱭᱟ᱾ ᱳ ᱵᱟᱵᱟ ᱨᱮ᱾ ᱟᱨ ᱱᱤᱛᱚᱜ ᱫᱚ ᱵᱩᱨᱩ ᱠᱷᱚᱱ ᱟᱬᱜᱚ ᱠᱟᱛᱮᱫ ᱚᱲᱟᱜ ᱥᱮᱫ ᱞᱮ ᱢᱚᱦᱰᱟ ᱞᱟᱹᱜᱤᱫᱼᱟ᱾ ᱟᱨ ᱧᱮᱞ ᱯᱮ, ᱧᱮᱞ ᱫᱟᱲᱮᱭᱟᱜ ᱯᱮ, ᱫᱮᱠᱷᱟᱣ ᱟᱯᱮ ᱠᱟᱹᱱᱟᱹᱧ ᱦᱟᱱᱛᱮ ᱨᱮ, ᱦᱟᱱᱮ ᱡᱟᱦᱟᱸ ᱵᱩᱨᱩ ᱧᱮᱞᱚᱜ ᱠᱟᱱ ᱫᱚ ᱦᱟᱱᱮ ᱛᱟᱨᱟ, ᱚᱸᱰᱮ ᱞᱮ ᱨᱟᱠᱟᱵ ᱞᱮᱱ ᱛᱟᱦᱮᱸᱫ᱾ ᱟᱨ ᱱᱤᱛᱚᱜ ᱦᱚᱸ ᱯᱷᱞᱮᱥ ᱞᱟᱭᱤᱴ ᱠᱚ ᱡᱩᱞᱩᱜ ᱧᱮᱞᱚᱜ ᱠᱟᱱ ᱜᱮᱭᱟ, ᱢᱮᱱᱫᱚ ᱦᱚᱲ ᱠᱚ ᱟᱬᱜᱚᱱ ᱠᱟᱱ ᱜᱮᱭᱟ ᱱᱤᱛᱚᱜ ᱦᱚᱸ᱾ ᱵᱟᱯ ᱨᱮ, ᱫᱮᱡᱚᱜ ᱛᱮ 1 ᱜᱷᱚᱱᱴᱟ ᱞᱟᱜᱟᱣᱟᱫ ᱞᱮᱭᱟ, ᱟᱬᱜᱚᱱ ᱛᱮ ᱟᱫᱷᱟ ᱜᱷᱚᱱᱴᱟ ᱞᱟᱜᱽᱵᱷᱟᱜᱽ᱾ ᱪᱚᱞᱚ ᱚᱲᱟᱜ ᱥᱮᱱ ᱵᱚᱱ ᱱᱤᱛᱚᱜ ᱫᱚᱵᱚ ᱨᱮᱞᱟ ᱪᱟᱞᱟᱣ ᱞᱮᱱ ᱜᱮ᱾ ᱪᱚᱞᱚ᱾ ᱛᱮᱦᱮᱧ ᱫᱚ ᱫᱚᱥᱟᱨ ᱦᱤᱞᱳᱜ ᱦᱟᱸᱜ, ᱟᱨ ᱦᱚᱞᱟ ᱦᱚᱸ ᱚᱱᱠᱟ ᱦᱮᱡ ᱵᱟᱲᱟ ᱠᱟᱛᱮᱫ ᱟᱹᱰᱤ ᱜᱟᱱ ᱧᱤᱫᱟᱹᱭᱮᱱᱟ᱾ ᱥᱟᱶᱛᱮ ᱟᱞᱮ ᱢᱟ ᱱᱚᱝᱠᱟ ᱜᱚᱲᱟ ᱢᱟᱨᱟᱜ ᱥᱮᱫ ᱞᱮᱠᱟᱛᱮ, ᱠᱟᱹᱴᱩ ᱠᱚᱪᱟ ᱥᱮᱫ ᱞᱮᱠᱟᱛᱮ ᱞᱮ ᱦᱮᱡ ᱮᱱᱟ᱾ ᱟᱨ ᱱᱚᱛᱮ ᱦᱟᱹᱛᱤ ᱵᱚᱛᱚᱨ ᱦᱚᱸ ᱛᱟᱦᱮᱸᱜᱼᱟ, ᱚᱱᱟᱛᱮ ᱦᱮᱡ ᱠᱟᱛᱮ ᱵᱷᱤᱰᱤᱭᱳ ᱦᱚᱸ ᱵᱟᱹᱧ ᱵᱷᱤᱰᱤᱭᱳ ᱞᱟᱜᱼᱟ᱾ ᱪᱚᱞᱚ ᱵᱚᱱ ᱛᱟᱦᱞᱮ, ᱱᱚᱜᱼᱚ ᱱᱚᱝᱠᱟ ᱵᱷᱤᱰᱤᱭᱳ ᱛᱟᱦᱮᱸᱜᱼᱟ᱾ ᱟᱨ ᱱᱚᱣᱟ ᱠᱟᱹᱱᱟᱹᱭᱥᱚᱞ ᱡᱟᱦᱟᱸ ᱵᱚᱸᱜᱟ ᱵᱩᱨᱩ ᱵᱚᱸᱜᱟ ᱠᱚ ᱞᱟᱹᱭᱟ, ᱚᱸᱰᱮ ᱫᱚ ᱯᱩᱭᱞᱩ ᱵᱟᱨᱤᱧ ᱪᱟᱞᱟᱣ ᱞᱮᱱᱟ ᱤᱧ ᱫᱚ᱾ ᱚᱸᱰᱮ ᱦᱟᱸᱜ ᱪᱮᱫ ᱞᱮᱠᱟ ᱵᱚᱸᱜᱟ ᱵᱩᱨᱩ ᱚᱱᱟ ᱠᱚᱧ ᱧᱮᱞ ᱟᱹᱜᱩ ᱠᱮᱜᱼᱟ, ᱵᱩᱨᱩ ᱫᱮᱡᱚᱜ ᱠᱚ ᱨᱮᱭᱟᱜ ᱮᱠᱥᱯᱤᱨᱤᱭᱮᱱᱥ ᱠᱚ ᱦᱩᱭᱱᱟ᱾ ᱥᱳ ᱴᱷᱤᱠ ᱜᱮᱭᱟ, ᱧᱟᱯᱟᱢ ᱟᱵᱚ ᱟᱨ ᱢᱤᱫᱴᱟᱝ ᱱᱟᱣᱟ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱢᱩᱪᱟᱹᱫ ᱡᱚᱦᱟᱨ, ᱵᱟᱭ ᱵᱟᱭ᱾